ᱠᱤᱪᱮᱱ ᱠᱚᱧ ᱥᱟᱯᱷᱟ ᱥᱟᱹᱯᱷᱤ ᱠᱮᱫ᱾ ᱤᱧᱟᱹᱜ ᱫᱚ ᱱᱟᱥᱤᱵ ᱜᱮ ᱵᱟᱹᱱᱩᱜᱼᱟ, ᱫᱤᱱ ᱨᱮᱫᱚ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜᱼᱟ᱾ ᱚᱱᱮ ᱚᱱᱠᱟ ᱜᱤᱫᱽᱨᱟᱹ ᱞᱟᱦᱟ ᱨᱮᱠᱤᱱ ᱡᱟᱹᱯᱤᱫ ᱠᱟᱜᱼᱟ, ᱩᱱ ᱥᱚᱢᱚᱭ ᱢᱟ ᱵᱟᱹᱧ ᱥᱟᱹᱛ ᱠᱚᱜᱼᱟ᱾ ᱟᱨ ᱤᱧ ᱥᱟᱹᱛ ᱠᱟᱛᱮ, ᱡᱚᱢ ᱥᱟᱹᱛ ᱵᱟᱲᱟ ᱠᱟᱛᱮ ᱢᱟ ᱛᱤᱠᱤᱱ ᱢᱤᱫ ᱜᱷᱟᱹᱲᱤ ᱢᱟ ᱪᱮᱫ ᱮᱢ ᱡᱤᱨᱟᱹᱜᱼᱟ? ᱚᱱᱟ ᱢᱟ ᱜᱤᱫᱽᱨᱟᱹ ᱠᱤᱱ ᱜᱟᱛᱮ ᱡᱚᱝᱟᱜᱼᱟ᱾ ᱟᱫᱚ ᱛᱚ ᱜᱟᱛᱮ ᱠᱚ, ᱫᱟᱠᱟ ᱩᱛᱩ ᱥᱟᱹᱛ ᱠᱤᱫᱟᱹᱧ ᱟᱨ ᱱᱚᱜᱼᱚᱭ ᱱᱚᱣᱟ ᱛᱚᱣᱟᱧ ᱟᱹᱜᱩ ᱠᱮᱫᱟ, ᱱᱤᱛᱚᱜ ᱛᱚᱣᱟᱧ ᱧᱩᱭᱟ᱾ ᱟᱨ ᱦᱚᱸ ᱚᱸᱰᱮ ᱠᱤᱪᱨᱤᱡ ᱯᱟᱨᱠᱚᱢ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱠᱤᱪᱨᱤᱡ᱾ ᱛᱚ ᱱᱚᱣᱟ ᱠᱤᱪᱨᱤᱡ ᱤᱧ ᱞᱟᱹᱴᱩᱢᱟ ᱟᱨ ᱵᱤᱴᱤ ᱫᱚ ᱟᱹᱣᱨᱤ ᱵᱮᱨᱮᱫᱼᱟ ᱜᱟᱛᱮ ᱠᱚ᱾ ᱟᱨ ᱤᱥᱠᱮ ᱵᱟᱫ ᱠᱤᱪᱨᱤᱡ ᱤᱧ ᱞᱟᱹᱴᱩᱢ ᱥᱟᱹᱛᱟ, ᱤᱥᱠᱮ ᱵᱟᱫ ᱤᱱᱟᱹᱜ ᱛᱮ ᱵᱟᱭ ᱵᱮᱨᱮᱫ ᱠᱷᱟᱡ ᱤᱧᱤᱧ ᱰᱟᱹᱵᱽᱨᱟᱹ ᱞᱟᱦᱟᱜᱼᱟ, ᱟᱫᱚᱭ ᱵᱮᱨᱮᱫᱼᱟ, ᱟᱫᱚ ᱵᱟᱹᱵᱩ ᱟᱨ ᱵᱤᱴᱤ ᱵᱟᱱᱟᱨᱤᱧ ᱰᱟᱹᱵᱽᱨᱟᱹ ᱠᱤᱱᱟ᱾ मम्मी। हाँ। हम पहुंच गए। तुम क्या हो गया? तुम्हारा फेस कैसे लग रहा है? हाँ? कैसे लग रहा है? छूट दिए। चाचा, तुझे पता नहीं? दूध गरम है, इसके बाद तुम भी पी लो। हाँ, अभी बहुत गरम है दूध। हाँ। ले तो। जाओ खेलने। ᱵᱟᱹᱵᱩ ᱫᱚ ᱱᱚᱝᱠᱟ ᱥᱩᱥᱩᱢ ᱦᱚᱸ ᱵᱟᱭ ᱠᱩᱥᱤᱭᱟᱜᱼᱟ ᱫᱩᱫᱷ᱾ ᱴᱷᱟᱱᱰᱟ ᱫᱟᱜ ᱞᱮᱠᱟᱭ ᱠᱩᱥᱤᱭᱟᱜᱼᱟ, ᱰᱷᱚᱠᱚᱡ ᱰᱷᱚᱠᱚᱡ ᱡᱮᱢᱚᱱᱮ ᱩᱫ᱾ ᱟᱨ ᱜᱚᱨᱚᱢ ᱜᱚᱨᱚᱢ ᱱᱚᱝᱠᱟ ᱮᱢᱟᱭ ᱠᱷᱟᱡ ᱫᱚ ᱦᱚᱸ ᱱᱚᱝᱠᱟᱭ ᱥᱟᱵᱟ ᱛᱚ, ᱚᱸᱰᱮ ᱥᱴᱤᱞ ᱜᱮᱥ ᱢᱟ ᱞᱚᱞᱚ ᱜᱮ ᱛᱟᱦᱮᱱᱟ᱾ ᱩᱨᱜᱩᱢ ᱜᱮ ᱛᱚᱣᱟ ᱛᱟᱦᱮᱱ ᱨᱮᱦᱚᱸ ᱮᱱᱦᱚᱸ ᱥᱴᱤᱞ ᱜᱮᱥ ᱛᱚ ᱞᱚᱞᱚᱜ ᱜᱮᱭᱟ ᱛᱚ᱾ ᱟᱫᱚ ᱟᱹᱲᱤᱥᱚᱜᱼᱟᱭ ᱚᱱᱠᱟ, ᱦᱟᱸ, ᱛᱩᱢ ᱦᱟᱢᱠᱳ ᱜᱚᱨᱚᱢ ᱜᱚᱨᱚᱢ ᱠᱟᱦᱮ ᱫᱤᱭᱟ᱾ ᱨᱮᱸᱜᱟᱭ ᱵᱟᱭ ᱧᱩ ᱫᱟᱲᱮᱭᱟᱜᱼᱟ ᱛᱚ᱾ ᱜᱤᱫᱽᱨᱟᱹ ᱦᱚᱲ ᱫᱚ ᱞᱚᱞᱚ ᱫᱚ ᱵᱟᱠᱚ ᱧᱩ ᱫᱟᱲᱮᱭᱟᱜᱼᱟ᱾ ᱥᱩᱥᱩᱢ ᱫᱚ ᱥᱤᱲᱩᱵ ᱧᱩ ᱫᱚ ᱵᱟᱭ ᱵᱟᱲᱟᱭᱟ ᱩᱱᱤ ᱫᱚ᱾ ᱚᱱᱠᱟ ᱩᱱᱤ ᱫᱚ ᱰᱷᱚᱠᱚᱡ ᱰᱷᱚᱠᱚᱡ ᱧᱩᱭ ᱵᱟᱲᱟᱭᱟ, ᱚᱱᱠᱟ ᱧᱩ ᱫᱚ ᱵᱟᱭ ᱵᱟᱲᱟᱭᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱠᱚᱱᱴᱤᱱᱤᱭᱩ ᱛᱟᱦᱮᱱ ᱯᱮ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱞᱟᱦᱟ ᱥᱮᱫ ᱵᱷᱤᱰᱤᱭᱳ ᱦᱟᱸᱜ ᱧᱮᱞ ᱯᱮ, ᱪᱮᱫ ᱞᱮ ᱪᱤᱠᱟᱹᱭᱟ ᱚᱱᱟᱜᱮ ᱵᱷᱤᱰᱤᱭᱳ ᱨᱮᱯᱮ ᱧᱮᱞᱟ᱾ ᱛᱚ ᱜᱟᱛᱮ ᱠᱚ, ᱰᱟᱹᱵᱽᱨᱟᱹ ᱥᱟᱯᱷᱟᱭᱮᱱᱟᱞᱮ ᱟᱨ ᱵᱤᱴᱤ ᱦᱚᱸᱧ ᱰᱟᱹᱵᱽᱨᱟᱹ ᱠᱮᱫᱮᱭᱟ, ᱵᱟᱹᱵᱩ ᱦᱚᱸ, ᱥᱟᱱᱟᱢ ᱦᱚᱲ ᱢᱤᱫ ᱫᱚᱢ ᱛᱮᱞᱮ ᱵᱚᱞᱚᱭᱮᱱᱟ᱾ ᱱᱮᱛᱟᱨ ᱫᱚ ᱨᱮᱭᱟᱲ ᱫᱤᱱ ᱵᱟᱝ ᱠᱟᱱᱛᱮ, ᱟᱨ ᱥᱟᱱᱟᱢ ᱦᱚᱲ ᱵᱟᱛᱷᱨᱩᱢ ᱨᱮᱞᱮ ᱵᱚᱞᱚ ᱪᱟᱵᱟ ᱠᱚᱜᱼᱟ, ᱡᱮ ᱛᱟᱦᱞᱮ ᱰᱟᱹᱵᱽᱨᱟᱹ ᱥᱟᱯᱷᱟᱭᱮᱱᱟ, ᱠᱤᱪᱨᱤᱡ ᱠᱚᱫᱚ ᱵᱟᱹᱧ ᱥᱟᱯᱷᱟ ᱞᱮᱫᱟ ᱱᱟᱦᱟᱜ᱾ ᱵᱟᱹᱵᱩ ᱟᱨ ᱵᱤᱴᱤ ᱫᱚ ᱞᱟᱦᱟ ᱨᱮᱠᱤᱱ ᱵᱚᱞᱚ ᱟᱠᱟᱱ ᱛᱟᱦᱮᱱᱟ ᱜᱟᱛᱮ ᱠᱚ, ᱟᱫᱚ ᱰᱟᱹᱵᱽᱨᱟᱹ ᱵᱚᱞᱚ ᱟᱠᱟᱱ ᱛᱟᱦᱮᱱᱟ ᱱᱟᱦᱟᱜ, ᱟᱨ ᱤᱧ ᱫᱚ ᱛᱟᱭᱱᱚᱢ ᱛᱤᱧ ᱵᱚᱞᱚᱭᱮᱱᱟ᱾ ᱩᱱᱠᱤᱱ ᱫᱚ ᱮᱠᱫᱚᱢ ᱛᱮ ᱫᱟᱜ ᱨᱮᱫᱚ ᱱᱮᱛᱟᱨ ᱫᱚ ᱟᱹᱰᱤ ᱠᱩᱥᱤ᱾ ᱟᱨ ᱱᱚᱜᱼᱚᱭ ᱵᱚᱦᱚᱜ ᱠᱚᱧ ᱥᱟᱯᱷᱟ ᱟᱠᱟᱫᱼᱟ, ᱟᱹᱣᱨᱤᱧ ᱛᱷᱟᱯᱟᱭᱟ᱾ ᱨᱟᱜ ᱠᱮᱫᱟᱭ, ᱪᱤᱠᱟ ᱠᱮᱫᱟᱭ᱾ ᱵᱚᱞᱮ ᱟᱡᱛᱮ ᱞᱚᱦᱚᱫᱚᱜ ᱡᱚᱠᱷᱟᱡ ᱫᱚ ᱴᱷᱤᱠ ᱜᱮᱭᱟ, ᱟᱫᱚ ᱤᱧᱤᱧ ᱥᱟᱵᱚᱱ ᱠᱚᱧ ᱞᱟᱜᱟᱣᱟᱭᱟ, ᱰᱟᱹᱵᱽᱨᱟᱹᱭᱤᱧ ᱮᱦᱚᱵᱮᱭᱟ ᱛᱚ, ᱟᱫᱚ ᱩᱱ ᱥᱚᱢᱚᱭ ᱫᱚᱭ ᱨᱟᱜᱟ᱾ ᱟᱨ ᱟᱫᱚ ᱚᱱᱟᱛᱮ ᱨᱟᱜ ᱠᱮᱫ ᱠᱷᱟᱡ ᱟᱫᱚ ᱟᱨ ᱱᱚᱛᱮ ᱵᱚᱦᱚᱜ ᱠᱚ ᱵᱟᱹᱧ ᱛᱷᱟᱯᱟ ᱥᱩᱨ ᱞᱮᱫᱟ, ᱠᱤᱪᱨᱤᱡ ᱠᱚᱧ ᱦᱚᱨᱚᱜ ᱟᱫᱮᱭᱟ, ᱛᱷᱚᱲᱟᱧ ᱢᱟᱹᱞᱤᱥ ᱵᱟᱲᱟ ᱠᱮᱫᱮᱭᱟ᱾ ᱟᱨ ᱵᱟᱹᱵᱩ ᱦᱚᱸ ᱦᱟᱹᱱᱤ ᱦᱟᱸᱰᱮ ᱠᱟᱰᱟ ᱵᱟᱲᱟᱭ ᱠᱟᱱᱟ ᱩᱱᱤ ᱫᱚ᱾ ᱟᱨ ᱚᱱᱟ ᱠᱤᱪᱨᱤᱡ ᱫᱚ ᱟᱹᱣᱨᱤᱧ ᱞᱟᱹᱴᱩᱢᱟ, ᱮᱱᱟᱱ ᱥᱮᱛᱟᱜ ᱤᱧ ᱦᱟᱹᱨ ᱟᱹᱜᱩ ᱟᱠᱟᱫ ᱚᱱᱟ ᱠᱟᱱᱟ᱾ ᱟᱨ ᱱᱚᱜᱼᱚᱭ ᱱᱚᱣᱟ ᱱᱟᱭᱴᱤ ᱫᱚ ᱱᱟᱣᱟ ᱜᱤᱧ ᱦᱟᱛᱟᱣ ᱟᱹᱜᱩ ᱠᱮᱫᱟ᱾ ᱢᱤᱫ ᱫᱤᱱ ᱚᱱᱮ ᱵᱟᱡᱟᱨᱤᱧ ᱪᱟᱞᱟᱣ ᱞᱮᱱᱟ, ᱦᱮᱸ, ᱵᱟᱡᱟᱨ ᱞᱮ ᱪᱟᱞᱟᱣ ᱞᱮᱱᱟ, ᱵᱟᱝ, ᱵᱟᱹᱧ ᱫᱤᱥᱟᱹ, ᱦᱮᱸ, ᱦᱟᱛᱟᱣ ᱠᱟᱛᱮᱧ ᱫᱚᱦᱚ ᱟᱠᱟᱫ ᱛᱟᱦᱮᱱ ᱱᱚᱣᱟ ᱱᱟᱭᱴᱤ᱾ ᱟᱨ ᱛᱮᱦᱮᱧ ᱫᱚ ᱱᱚᱣᱟᱧ ᱦᱚᱨᱚᱜ ᱠᱮᱫᱟ ᱜᱟᱛᱮ ᱠᱚ, ᱵᱞᱩ ᱠᱟᱞᱟᱨ ᱨᱮ᱾ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱟᱨ ᱱᱤᱛᱚᱜ ᱫᱚ ᱵᱚᱦᱚᱜ ᱤᱧ ᱛᱷᱟᱯᱟᱭ ᱛᱤᱧᱟᱹ ᱱᱟᱦᱟᱜ᱾ ᱱᱮᱛᱟᱨ ᱫᱚ ᱥᱤᱛᱩᱝ ᱫᱤᱱ ᱠᱟᱱᱛᱮ ᱪᱮᱫ ᱚᱲᱟᱜ ᱨᱮᱜᱮ, ᱨᱩᱢ ᱨᱮᱜᱮ ᱨᱚᱦᱚᱲᱚᱜᱼᱟ, ᱚᱱᱟ ᱤᱭᱟᱹᱛᱮ ᱡᱟᱦᱟᱱ ᱫᱤᱠᱠᱟᱛ ᱫᱚ ᱵᱟᱝ ᱠᱟᱱᱟ᱾ ᱠᱷᱟᱡ ᱨᱮᱭᱟᱲ ᱫᱤᱱ ᱫᱚ ᱵᱟᱹᱠᱤᱱ ᱛᱷᱤᱨᱚᱜᱼᱟ, ᱵᱤᱴᱤ ᱦᱚᱸ ᱵᱟᱭ ᱛᱷᱤᱨᱚᱜ ᱠᱟᱱ ᱛᱤᱧ ᱛᱟᱦᱮᱱᱟ᱾ ᱟᱹᱰᱤ ᱯᱟᱨᱮᱥᱟᱱᱤᱧ ᱟᱹᱭᱠᱟᱹᱣᱮᱫ ᱠᱟᱱ ᱛᱟᱦᱮᱱᱟ᱾ ᱚᱠᱟ ᱦᱤᱞᱳᱜ ᱵᱚᱦᱚᱜ ᱤᱧ ᱥᱟᱯᱷᱟᱭᱟ, ᱮᱱ ᱦᱤᱞᱳᱜ ᱫᱚ ᱪᱷᱟᱹᱛ ᱨᱮ ᱪᱟᱞᱟᱣ ᱠᱚᱜ ᱢᱮ, ᱟᱨᱦᱚᱸ ᱥᱚᱢᱚᱭ ᱨᱮ ᱠᱤᱪᱨᱤᱡ ᱠᱚ ᱵᱟᱢ ᱥᱟᱯᱷᱟᱭ ᱠᱷᱟᱡ ᱵᱟᱝ ᱨᱚᱦᱚᱲᱚᱜᱼᱟ᱾ ᱟᱫᱚ ᱪᱚᱞᱚ, ᱱᱤᱛᱚᱜ ᱫᱚ ᱚᱱᱟ ᱠᱚ ᱠᱷᱚᱡ ᱫᱚ ᱨᱟᱦᱟᱛ ᱧᱟᱢ ᱠᱟᱹᱫᱟᱹᱧ ᱨᱮᱭᱟᱲ ᱫᱤᱱ ᱠᱷᱚᱡ ᱫᱚ, ᱟᱫᱚ ᱴᱷᱤᱠ ᱜᱤᱧ ᱟᱹᱭᱠᱟᱹᱣᱮᱫ ᱠᱟᱱᱟ᱾ ᱟᱫᱚ ᱥᱟᱯᱷᱟ ᱥᱟᱹᱯᱷᱤ ᱫᱚ ᱚᱱᱠᱟ ᱫᱚ ᱵᱟᱞᱮ ᱛᱟᱦᱮᱱ ᱠᱟᱱᱟ, ᱡᱟᱦᱟᱸ ᱞᱮᱠᱟ ᱜᱮᱯᱮ ᱧᱮᱞᱮᱫ ᱠᱟᱱ ᱛᱟᱞᱮ᱾ ᱟᱨ ᱪᱚᱴ ᱪᱚᱴ ᱛᱮ ᱵᱤᱴᱤᱭ ᱦᱟᱭ ᱫᱟ᱾ ᱱᱚᱜᱼᱚ ᱱᱚᱝᱠᱟ ᱜᱮ ᱵᱮᱰ ᱠᱚ ᱧᱮᱞᱚᱜ ᱠᱟᱱ ᱛᱟᱞᱮᱭᱟ, ᱜᱤᱫᱽᱨᱟᱹ ᱠᱤᱱ ᱜᱟᱛᱮ ᱵᱟᱲᱟᱭᱟ, ᱚᱱᱮ ᱚᱱᱠᱟ ᱧᱮᱞᱚᱜ ᱠᱟᱱᱟ᱾ ᱱᱤᱛᱚᱜ ᱫᱟᱠᱟ ᱞᱮ ᱡᱚᱢᱟ, ᱪᱚᱞᱚ ᱛᱚᱵᱮ ᱴᱷᱤᱠ ᱜᱮᱭᱟ᱾ ᱟᱨ ᱞᱟᱦᱟ ᱥᱮᱫ ᱧᱮᱞ ᱯᱮ, ᱵᱤᱴᱤ ᱫᱚᱭ ᱦᱟᱭ ᱦᱟᱭ ᱯᱮ ᱠᱟᱱᱟ, ᱵᱟᱭ ᱵᱟᱭ ᱥᱮ ᱦᱟᱭ ᱫᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱱᱤᱛᱚᱜ ᱫᱟᱠᱟ ᱞᱮ ᱡᱚᱢᱟ᱾ ᱟᱨ ᱞᱟᱦᱟ ᱥᱮᱫ ᱪᱮᱫ ᱞᱮ ᱪᱤᱠᱟᱹᱭᱟ ᱱᱟᱜ, ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ᱾ इधर आ। कहाँ चली गई? इधर आ। ᱚᱸᱰᱮ ᱜᱤᱛᱤᱡ ᱠᱟᱱᱟ ᱵᱟᱹᱵᱩ, ᱫᱟᱠᱟ ᱡᱚᱢ ᱠᱟᱛᱮ ᱞᱮ ᱡᱤᱨᱟᱹᱣ ᱵᱟᱲᱟᱣ ᱠᱟᱱᱟ᱾ ᱵᱤᱴᱤ ᱜᱤᱛᱤᱡ ᱥᱟᱱᱟ ᱠᱮᱫᱮᱭᱟ, ᱮᱠᱫᱚᱢ ᱟᱴᱮᱫ ᱮ ᱟᱹᱜᱩᱣᱟ᱾ ᱮ ᱵᱤᱴᱤ! ᱩᱱᱛᱟᱹᱜ ᱜᱟᱱᱮ ᱡᱟᱹᱯᱤᱫ ᱟᱠᱟᱫ, ᱡᱟᱸᱜᱟ ᱥᱮᱫ ᱨᱮ ᱚᱱᱮ ᱚᱱᱠᱟ ᱵᱟᱲᱟᱭ ᱠᱟᱱᱟ᱾ ᱮᱭ, ᱩᱴᱷᱚ᱾ उठो, उठो। आओ, इधर आओ, आ, आ जा। ये देखो, ᱧᱮᱞᱮ, ᱧᱮᱞᱮ ᱯᱮ, ᱧᱮᱞᱮ ᱯᱮ, ᱪᱮᱫ ᱞᱮᱠᱟ ᱵᱟᱲᱟᱭ ᱠᱟᱱᱟ᱾ उधर गिर जाएगी। ᱤᱧ ᱜᱤᱛᱤᱡ ᱠᱟᱱᱟ ᱜᱟᱛᱮ ᱠᱚ, ᱟᱨ ᱟᱹᱰᱤ ᱧᱮᱞᱮ, ᱟᱹᱰᱤ ᱩᱱᱛᱟᱹᱜ ᱠᱟᱱᱟ ᱵᱤᱴᱤ, ᱪᱮᱫ ᱞᱮᱠᱟ ᱩᱱᱛᱟᱹᱜ ᱠᱟᱱᱟ, ᱩᱱᱛᱟᱹᱜ᱾ ᱵᱤᱴᱤ, ᱮ ᱵᱤᱴᱤ, ᱪᱮᱫ ᱞᱮᱠᱟ ᱩᱱᱛᱟᱹᱜ ᱠᱟᱱᱟ ᱩᱱᱤ ᱧᱮᱞᱮ ᱯᱮ᱾ ᱟᱹᱰᱤ ᱠᱩᱥᱤ ᱟᱹᱭᱠᱟᱹᱣ ᱫᱟ, ᱟᱨᱮ, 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 ᱟᱨᱮ᱾ ᱦᱮᱸ᱾ आजा, आजा। आजा, आजा। ᱩᱱᱟᱹᱜ ᱠᱩᱥᱤᱜ ᱠᱟᱱᱟ᱾ ᱟᱴᱮᱫ ᱞᱤᱧ ᱜᱩᱲᱫᱟᱹᱣ ᱵᱟᱲᱟᱭ ᱠᱷᱟᱡ ᱞᱮ, ᱟᱫᱚ ᱟᱹᱰᱤ ᱠᱩᱥᱤ ᱟᱹᱭᱠᱟᱹᱣᱟ᱾ ᱟᱡᱟ᱾ ᱪᱮᱫ ᱞᱮᱠᱟ ᱠᱩᱥᱤᱜ ᱠᱟᱱᱟ᱾ ᱡᱟᱹᱯᱤᱫ ᱦᱚᱸ ᱵᱟᱭ ᱡᱟᱹᱯᱤᱫᱟ, ᱟᱡ ᱢᱟ ᱮᱱᱟᱱ ᱨᱮ ᱡᱟᱹᱯᱤᱫ ᱵᱷᱟᱜᱟᱣ ᱟᱠᱟᱱ᱾ ᱟᱫᱚ ᱟᱡ ᱢᱟ ᱮᱱᱟᱱ ᱨᱮ ᱡᱟᱹᱯᱤᱫ ᱠᱚ, ᱩᱱ ᱥᱚᱢᱚᱭ ᱢᱟ ᱤᱧ ᱢᱟ ᱠᱟᱹᱢᱤ ᱦᱚᱸ ᱵᱟᱹᱧ ᱥᱟᱹᱛ ᱠᱟᱜ᱾ ᱢᱟ ᱟᱫᱚ ᱱᱤᱛᱚᱜ ᱫᱚ, ᱢᱟ ᱟᱫᱚ ᱤᱧ ᱫᱚ ᱫᱟᱠᱟ ᱡᱚᱢ ᱡᱤᱨᱟᱹᱣ ᱵᱟᱲᱟ ᱠᱟᱛᱮ, ᱜᱟᱥᱟᱣ ᱢᱟᱡᱟᱣ ᱥᱟᱹᱛ ᱠᱟᱛᱮ ᱪᱮᱫ ᱤᱧ ᱡᱟᱹᱯᱤᱫᱟ? ᱱᱩᱭ ᱢᱟ ᱠᱤᱫ ᱠᱤᱫᱚᱜ ᱠᱟᱱ᱾ ᱵᱟᱭ ᱡᱟᱹᱯᱤᱫ ᱮᱫ ᱠᱟᱱᱟ ᱮᱱᱛᱮ, ᱩᱱᱛᱟᱹᱜ ᱥᱟᱱᱟᱭᱮᱫᱮᱭᱟ᱾ ᱵᱩᱠᱩ ᱞᱟᱸᱫᱟ ᱞᱟᱸᱫᱟ ᱞᱟᱸᱜᱟ ᱦᱚᱪᱚᱭᱮᱭᱟ ᱟᱨᱮ ᱡᱟᱹᱯᱤᱫᱟ ᱱᱟᱦᱟᱜ᱾ हम सो गए, हम सो गए। हाँ, हम सो गए। हाँ। हम सो गए इधर। हाँ, सो जाएंगे। जी, देखो, हम सो गए बेटी। ए बेटी, उधर गिरेगी, के ᱪᱟᱵᱟᱜ ᱛᱟᱢᱟ᱾ ए बेटी, देखो, हम सो गए, इधर देखो। ᱮᱭ, ᱧᱩᱨᱩᱜᱼᱟ ᱱᱩᱭ ᱜᱤᱫᱽᱨᱟᱹ ᱫᱚ᱾ इधर आओ। आजा, आजा। यहाँ सुतो ना, कहाँ जा रही है? यहाँ सुतो, आ। यहाँ। ᱛᱚᱢ ᱡᱟᱹᱯᱤᱫ ᱜᱮ ᱵᱟᱭ ᱡᱟᱹᱯᱤᱫ ᱮᱫ ᱠᱟᱱᱟ ᱛᱮ ᱜᱟᱛᱮ ᱠᱚ᱾ ᱟᱨ ᱤᱧ ᱫᱚ ᱡᱚᱛᱚᱧ ᱜᱟᱥᱟᱣ ᱢᱟᱡᱟᱣ ᱥᱟᱹᱛ ᱠᱟᱛᱮ ᱪᱮᱫ ᱢᱤᱫ ᱜᱷᱟᱹᱲᱤᱡ ᱤᱧ ᱜᱤᱛᱤᱡ ᱡᱤᱨᱟᱹᱜᱼᱟ᱾ ᱟᱨ ᱵᱤᱴᱤ ᱢᱟ ᱡᱟᱹᱯᱤᱫ, ᱮᱱᱟᱱ ᱨᱮ ᱡᱟᱹᱯᱤᱫ ᱵᱷᱟᱜᱟᱣ ᱠᱟᱱ ᱫᱚ ᱩᱱᱛᱟᱹᱜ ᱠᱟᱱᱟ᱾ ᱟᱨ ᱵᱟᱹᱵᱩ ᱫᱚ ᱡᱟᱹᱯᱤᱫ ᱠᱮᱫᱟ᱾ ᱦᱟᱸᱰᱮ ᱦᱚᱞ ᱨᱮᱞᱮ ᱫᱩᱲᱩᱵ ᱠᱟᱱ ᱛᱟᱦᱮᱱᱟ, ᱚᱸᱰᱮ ᱜᱮ ᱡᱟᱹᱯᱤᱫ ᱠᱮᱫᱟ᱾ ᱟᱫᱚ ᱚᱸᱰᱮᱧ ᱦᱮᱡ ᱟᱹᱜᱩ ᱠᱮᱫᱟ, ᱦᱚᱵᱚᱨ ᱟᱹᱜᱩ ᱠᱮᱫᱮᱭᱟᱹᱧ᱾ ᱟᱨ ᱵᱤᱴᱤ ᱫᱚ ᱵᱟᱹᱵᱩᱭ ᱡᱟᱹᱯᱤᱫ ᱠᱮᱫ ᱠᱷᱟᱡ ᱜᱤᱛᱤᱡ ᱟᱡ ᱦᱚᱸ ᱤᱥᱟᱨᱟᱭᱮᱫᱟ, ᱵᱚᱞᱮ ᱱᱚᱸᱰᱮ, ᱵᱚᱞᱮ ᱱᱚᱸᱰᱮ ᱦᱤᱡᱩᱜ ᱢᱮ ᱞᱟᱝ ᱜᱤᱛᱤᱡᱼᱟ᱾ ᱟᱫᱚ ᱱᱩᱭᱤᱧ ᱟᱹᱜᱩ ᱠᱮᱫᱮᱭᱟ, ᱤᱥᱠᱮ ᱵᱟᱫ ᱵᱤᱴᱤ ᱛᱟᱹᱞᱤᱧ ᱞᱤᱧ ᱠᱩᱸᱰᱞᱟᱹᱝ ᱱᱟ ᱜᱟᱛᱮ ᱠᱚ᱾ ᱦᱮᱸ, ᱱᱚᱝᱠᱟ ᱜᱮ ᱟᱹᱣᱲᱤ ᱜᱮᱞᱮ, ᱟᱫᱚ ᱟᱹᱰᱤ ᱜᱤᱛᱤᱡ ᱥᱟᱱᱟᱭᱮᱫᱤᱧ ᱠᱟᱱᱟ, ᱟᱫᱚ ᱡᱟᱹᱯᱤᱫ ᱥᱟᱱᱟᱭᱮᱫᱤᱧ ᱠᱟᱱᱟ᱾ ᱵᱤᱴᱤ ᱵᱟᱭ ᱡᱟᱹᱯᱤᱫ ᱮᱫ ᱠᱟᱱ ᱛᱤᱧᱟᱹ, ᱤᱧ ᱪᱤᱠᱟᱹᱧ ᱡᱟᱹᱯᱤᱫᱟ? ᱪᱤᱠᱟᱹ ᱵᱟᱲᱟᱭ ᱠᱟᱱᱟ? ᱡᱟᱹᱯᱤᱫ ᱜᱮ ᱵᱟᱭ ᱡᱟᱹᱯᱤᱫ ᱮᱫᱟ ᱵᱤᱴᱤ, ᱤᱧ ᱡᱟᱹᱯᱤᱫ ᱵᱟᱹᱧ ᱡᱟᱹᱯᱤᱫ ᱫᱟᱲᱮᱭᱟᱜ ᱠᱟᱱᱟ᱾ ᱟᱣ᱾ गिरेगी, आ। ᱟᱹᱰᱤ ᱠᱩᱥᱤ ᱟᱹᱭᱠᱟᱹᱣ ᱫᱟ, ᱪᱤᱠᱟ ᱵᱟᱲᱟᱭ ᱠᱟᱱᱟ ᱮᱱᱛᱮ᱾ ᱤᱫᱷᱟᱨ ᱟ᱾ ᱤᱧ ᱢᱟ ᱧᱩᱨᱦᱟᱹ ᱦᱚᱪᱚ ᱠᱮᱫᱮᱭᱟ ᱦᱟᱱᱟᱴᱟᱜ ᱪᱟᱹᱣᱠᱤ ᱠᱷᱚᱡ᱾ ᱟᱨᱮ ᱦᱟᱱᱛᱮᱢ ᱧᱩᱨᱩᱜᱼᱟ ᱥᱮ ᱵᱤᱴᱤ᱾ ᱟᱪᱪᱷᱟ᱾ ᱦᱮᱸ, ᱴᱷᱤᱠ᱾ ᱩᱱᱛᱟᱹᱜ ᱠᱟᱱᱟ ᱮᱱᱛᱮ᱾ ᱛᱮᱨᱟ᱾ ᱵᱟᱭ ᱨᱟᱜ ᱞᱮᱫᱟ᱾ ᱛᱟᱹᱠᱤᱡ ᱱᱟᱭ ᱠᱩᱥᱤᱧᱟ, ᱱᱚᱰᱮ ᱦᱚᱸ ᱵᱟᱭ ᱨᱟᱜ ᱞᱮᱫᱟ᱾ सो जाओ। देखो भैया सो गए, देखो, देखो, देखो भैया सो गया है, देखो, देखो। देखो ᱱᱤᱧ ᱧᱮᱞᱮ᱾ ᱠᱟᱵᱲᱟᱭ ᱠᱟᱱᱟᱭ ᱵᱚᱞᱮ᱾ ᱩᱱᱛᱟᱹᱜ ᱥᱟᱱᱟᱭᱮᱫᱮᱭᱟ, ᱩᱱᱛᱟᱹᱜ ᱥᱟᱱᱟ ᱜᱟᱛᱮᱜ ᱟᱭ ᱱᱤᱛᱚᱜ ᱫᱚ ᱵᱟᱭ ᱠᱷᱤᱞᱰᱩᱜ ᱠᱟᱱᱟᱭ, ᱠᱷᱤᱞᱰᱩ᱾ ᱵᱟᱭ ᱡᱟᱹᱯᱤᱫᱟ, ᱠᱷᱤᱞᱰᱩᱜ ᱠᱟᱱᱟᱭ, ᱠᱷᱤᱞᱰᱩ᱾ ᱟᱪᱪᱷᱟ᱾ ᱠᱷᱤᱞᱰᱩᱜ ᱠᱟᱱᱟᱭ ᱜᱟᱛᱮ ᱠᱚ ᱜᱤᱫᱽᱨᱟᱹ᱾ ᱡᱟᱹᱯᱤᱫ᱾ आजा। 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 आ। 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 ᱦᱮᱞᱳᱭ ᱫᱟᱭ ᱵᱚᱞᱮ, ᱩᱱᱤ ᱧᱮᱞᱮ ᱯᱮ᱾ और माथा कहाँ है तुम्हारा? इस, इस, ᱫᱮ ᱜᱩᱲᱫᱟᱹ ᱚᱱᱟᱭᱟ ᱟᱱᱛᱮᱭᱟ᱾ हाँ, ᱟᱨ ᱱᱚᱭᱥ? आजा, आजा। हाँ। हाँ, नोज, वेरी गुड। हाँ। बेटी को नोज दिखाई। नोज। मुंह, मुंह। जीभ निकालो तो, जीभ, जीभ निकालो तो, निकालो। इस, ए बाबा रे, जीभ निकाल दिया रे, ए बाबा रे। आ पेट, पेट कहाँ तुम्हारा? अरे बाबा रे, बहुत बड़ा पेट है रे बिट्टी का तो। पेट दिखाई, पेट ᱧᱩᱨᱩᱜ ᱠᱟᱱ ᱛᱟᱭᱟ, ᱯᱮᱴ᱾ Good girl. ᱟᱨ ᱢᱟᱢᱤ ᱠᱚ ᱩᱢᱟ ᱠᱚᱨᱚ, ᱩᱢᱟ ᱠᱚᱨᱚ, ᱩᱢᱟ ᱠᱚᱨᱚ᱾ भैया को उमा करेगा। ᱦᱟᱹᱱᱤ ᱵᱷᱟᱭᱭᱟ ᱪᱚᱜ ᱮ ᱪᱟᱞᱟᱣ ᱮᱱᱟ ᱦᱟᱹᱱᱤ᱾ हाँ, वेरी गुड। सोया है भैया। ᱥᱳ ᱜᱟᱛᱮ ᱠᱚ, ᱱᱤᱛᱚᱜ ᱫᱚ ᱧᱤᱫᱟᱹ ᱛᱤᱱᱟᱹᱜ ᱥᱚᱢᱚᱭ ᱦᱩᱭᱱᱟ? 10:30 ᱵᱟᱡᱮ ᱦᱩᱭᱱᱟ ᱜᱟᱛᱮ ᱠᱚ, 10:30 ᱵᱟᱡᱮ ᱦᱩᱭᱱᱟ᱾ ᱟᱨ ᱱᱚᱜᱼᱚᱭ ᱠᱤᱪᱮᱱ ᱠᱚᱧ ᱥᱟᱯᱷᱟ ᱥᱟᱹᱯᱷᱤ ᱠᱮᱫ ᱛᱮ ᱛᱤᱦᱤᱧ ᱫᱚᱧ ᱵᱚᱞ ᱠᱚᱧ ᱟᱹᱲᱤᱡ ᱠᱮᱫᱟ᱾ ᱟᱨ ᱛᱤᱦᱤᱧ ᱫᱚ ᱞᱟᱦᱟ ᱨᱮᱠᱤᱱ ᱡᱟᱹᱯᱤᱫ ᱠᱮᱫᱟ, ᱛᱚ ᱚᱱᱟ ᱤᱭᱟᱹᱛᱮ ᱠᱤᱪᱮᱱ ᱠᱚᱧ ᱥᱟᱯᱷᱟ ᱥᱟᱹᱯᱷᱤ ᱫᱟᱲᱮᱭᱟᱫᱟ᱾ ᱟᱹᱰᱤ ᱞᱮᱴ ᱠᱤᱱ ᱡᱟᱹᱯᱤᱫ ᱠᱷᱟᱡ ᱠᱤᱪᱮᱱ ᱥᱟᱯᱷᱟ ᱦᱚᱸ ᱟᱹᱰᱤ ᱧᱤᱫᱟᱹ ᱟᱥᱠᱮᱛ ᱜᱤᱧ ᱟᱹᱭᱠᱟᱹᱣᱟ, ᱫᱩᱫᱲᱩᱢᱤᱧᱟ ᱤᱧ ᱦᱚᱸ᱾ ᱫᱤᱱ ᱨᱮᱦᱚᱸ ᱛᱚ ᱵᱟᱹᱧ, ᱤᱧ ᱫᱚ ᱫᱤᱱ ᱨᱮᱫᱚ ᱡᱟᱹᱯᱤᱫ ᱜᱮ ᱤᱧᱟᱹᱜ ᱫᱚ ᱱᱟᱥᱤᱵ ᱜᱮ ᱵᱟᱹᱱᱩᱜᱼᱟ, ᱫᱤᱱ ᱨᱮᱫᱚ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜᱼᱟ᱾ ᱚᱱᱮ ᱚᱱᱠᱟ ᱜᱤᱫᱽᱨᱟᱹ ᱞᱟᱦᱟ ᱨᱮᱠᱤᱱ ᱡᱟᱹᱯᱤᱫ ᱠᱟᱜᱼᱟ, ᱩᱱ ᱥᱚᱢᱚᱭ ᱢᱟ ᱵᱟᱹᱧ ᱥᱟᱹᱛ ᱠᱚᱜᱼᱟ᱾ ᱟᱨ ᱤᱧ ᱥᱟᱹᱛ ᱠᱟᱛᱮ, ᱡᱚᱢ ᱥᱟᱹᱛ ᱵᱟᱲᱟ ᱠᱟᱛᱮ ᱢᱟ ᱛᱤᱠᱤᱱ ᱢᱤᱫ ᱜᱷᱟᱹᱲᱤ ᱢᱟ ᱪᱮᱫ ᱮᱢ ᱡᱤᱨᱟᱹᱜᱼᱟ, ᱚᱱᱟ ᱢᱟ ᱜᱤᱫᱽᱨᱟᱹ ᱠᱤᱱ ᱜᱟᱛᱮ ᱡᱚᱝᱟᱜᱼᱟ᱾ ᱟᱫᱚ ᱤᱧ ᱫᱚ ᱟᱫᱚ ᱟᱹᱰᱤ ᱧᱤᱫᱟᱹ ᱦᱟᱹᱵᱤᱡ ᱵᱟᱹᱠᱤᱱ ᱡᱟᱹᱯᱤᱫ ᱠᱷᱟᱡ ᱫᱚ ᱧᱤᱫᱟᱹ ᱫᱩᱫᱲᱩᱢᱤᱧᱟ, ᱚᱱᱟ ᱛᱷᱟᱹᱨᱤ ᱵᱟᱹᱴᱤ ᱵᱟᱹᱧ ᱥᱟᱯᱷᱟᱭᱟ, ᱠᱤᱪᱮᱱ ᱵᱟᱹᱧ ᱠᱞᱤᱱᱤᱝᱟ᱾ ᱛᱤᱦᱤᱧ ᱫᱚ ᱞᱟᱦᱟ ᱨᱮᱠᱤᱱ ᱡᱟᱹᱯᱤᱫ ᱠᱮᱫᱟ, ᱚᱱᱟᱛᱮ ᱠᱤᱪᱮᱱ ᱤᱧ ᱥᱟᱯᱷᱟ ᱥᱟᱹᱯᱷᱤ ᱠᱮᱫᱟ᱾ ᱟᱨ ᱵᱚᱦᱚᱜ ᱤᱧ ᱥᱟᱯᱷᱟ ᱟᱠᱟᱫ ᱛᱟᱦᱮᱱᱟ, ᱛᱚ ᱥᱩᱱᱩᱢᱤᱧ ᱚᱡᱚᱜ ᱠᱮᱫᱟ ᱜᱟᱛᱮ ᱠᱚ, ᱪᱤᱯ ᱪᱤᱯ ᱧᱚᱜ ᱧᱮᱞᱚᱜ ᱠᱟᱱᱟ᱾ ᱟᱫᱚ ᱩᱫᱽᱜᱟᱹᱨ ᱫᱤᱱ ᱫᱚ ᱥᱩᱱᱩᱢ ᱚᱡᱚᱜ ᱢᱚᱡᱽ ᱵᱟᱭ ᱟᱹᱭᱠᱟᱹᱜᱼᱟ, ᱟᱫᱚ ᱤᱧ ᱫᱚ ᱮᱱᱦᱚᱸ ᱚᱡᱚᱜ ᱜᱤᱭᱟᱹᱧ᱾ ᱟᱨᱦᱚᱸ ᱵᱟᱢ ᱚᱡᱚᱜ ᱠᱷᱟᱡ ᱚᱱᱟ ᱦᱚᱸ ᱨᱟᱜᱟ ᱵᱟᱜᱟ ᱟᱹᱭᱠᱟᱹᱜᱼᱟ, ᱨᱟᱴᱟ ᱯᱟᱴᱟ, ᱚᱱᱟ ᱦᱚᱸ ᱢᱚᱡᱽ ᱵᱟᱭ ᱟᱹᱭᱠᱟᱹᱜᱼᱟ᱾ ᱟᱫᱚ ᱪᱚᱞᱚ ᱛᱚᱵᱮ ᱴᱷᱤᱠ ᱜᱮᱭᱟ, ᱛᱮᱦᱮᱧᱟᱜ ᱵᱞᱚᱜᱥ ᱵᱷᱤᱰᱤᱭᱳ ᱱᱤᱝᱠᱟ ᱜᱮ ᱛᱟᱦᱮᱱᱟ ᱟᱨ ᱱᱚᱸᱰᱮ ᱜᱤᱧ ᱢᱩᱪᱟᱹᱫᱟ᱾ ᱤᱧ ᱟᱥᱟᱧ ᱫᱚᱦᱚ ᱠᱮᱫᱟ ᱠᱩᱥᱤᱭᱟᱜᱼᱟ ᱯᱮ᱾ ᱟᱨ ᱪᱚᱞᱚ ᱛᱚᱵᱮ ᱜᱟᱛᱮ ᱠᱚ, ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱱᱟᱣᱟ ᱱᱟᱣᱟ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ, ᱥᱟᱱᱟᱢ ᱠᱚ ᱥᱟᱹᱜᱩᱱ ᱧᱤᱫᱟᱹ᱾ ᱟᱨ ᱟᱞᱮ ᱥᱮᱫ ᱫᱚᱠᱚ ᱢᱮᱱᱟ ᱧᱤᱫᱟᱹ ᱡᱚᱦᱟᱨ᱾ ᱟᱨ ᱪᱚᱞᱚ ᱛᱚᱵᱮ ᱴᱷᱤᱠ ᱜᱮᱭᱟ, ᱜᱩᱰ ᱱᱟᱭᱤᱴ, ᱵᱟᱭ ᱵᱟᱭ ᱥᱟᱱᱟᱢ ᱠᱚ ᱜᱟᱛᱮ ᱠᱚ᱾ ᱴᱷᱤᱠ ᱜᱮᱭᱟ ᱛᱚᱵᱮ ᱜᱟᱛᱮ ᱠᱚ, ᱥᱟᱱᱟᱢ ᱠᱚ ᱵᱟᱭ ᱵᱟᱭ, ᱥᱟᱹᱜᱩᱱ ᱧᱤᱫᱟᱹ᱾